ᱥᱟᱱᱟᱢ ᱠᱚᱜᱮ ᱥᱟᱹᱜᱩᱱ ᱫᱟᱨᱟᱢ ᱱᱚᱣᱟ ᱤᱧᱟᱹᱜ ᱤᱭᱩᱴᱩᱵᱽ ᱪᱮᱱᱮᱞ ᱛᱮ᱾ ᱛᱚ ᱦᱚᱞᱟ ᱜᱮ ᱦᱟᱥᱵᱮᱱᱰ ᱱᱟᱣᱟ ᱯᱷᱳᱱᱮ ᱟᱹᱜᱩ ᱠᱟᱫᱤᱧᱟᱭ, ᱟᱫᱚᱧ ᱵᱷᱟᱹᱵᱤ ᱠᱮᱜᱼᱟ ᱪᱚᱞᱚ ᱵᱷᱤᱰᱤᱭᱳ ᱛᱮᱦᱮᱧ ᱫᱚᱵᱚᱱ ᱵᱮᱱᱟᱣ ᱞᱮᱜᱮ ᱟᱨ ᱟᱯᱞᱳᱰ ᱦᱩᱭᱩᱜᱼᱟ᱾ ᱛᱚ ᱚᱱᱟ ᱦᱤᱥᱟᱹᱵ ᱛᱮ ᱠᱚᱱᱴᱮᱱᱴ ᱠᱚᱧ ᱩᱭᱦᱟᱹᱨ ᱵᱟᱲᱟ ᱠᱮᱜᱼᱟ᱾ ᱟᱫᱚ ᱱᱚᱝᱠᱟ ᱢᱟ ᱱᱟᱦᱟᱜ ᱟᱵᱚ ᱢᱟ ᱵᱞᱚᱜᱟᱨ ᱞᱮᱠᱟ ᱦᱚᱸ ᱵᱟᱵᱚ ᱥᱚᱢᱚᱭ ᱜᱚᱫᱚᱜ ᱠᱟᱱᱟ ᱵᱷᱤᱰᱤᱭᱳ ᱠᱨᱤᱭᱮᱴ ᱠᱚᱢᱟ᱾ ᱛᱚ ᱪᱚᱞᱚ ᱟᱵᱚᱣᱟᱜ ᱥᱟᱶᱛᱟ ᱨᱮᱱᱟᱜ ᱟᱹᱨᱤᱪᱟᱹᱞᱤ ᱵᱷᱤᱛᱤᱨ ᱠᱷᱚᱱᱟᱜ ᱜᱮ ᱠᱤᱪᱷᱤ ᱡᱟᱦᱟᱸ ᱵᱟᱰᱟᱭ ᱠᱟᱜᱼᱟ ᱵᱚᱱ ᱟᱵᱚ ᱠᱟᱹᱴᱤᱡ ᱠᱟᱹᱴᱤᱡᱟᱜ ᱦᱩᱰᱤᱧ ᱢᱚᱪᱟᱛᱮ, ᱚᱱᱟ ᱜᱮᱵᱚᱱ ᱥᱚᱫᱚᱨ ᱧᱚᱜᱟ ᱵᱚᱱ᱾ ᱟᱨ ᱡᱟᱦᱟᱸ ᱵᱟᱵᱚ ᱵᱟᱰᱟᱭ ᱠᱟᱜᱼᱟ ᱚᱱᱟ ᱠᱚᱢᱟ ᱱᱟᱦᱟᱜ ᱠᱚᱢᱮᱱᱴ ᱵᱚᱠᱥ ᱨᱮ ᱟᱵᱚᱨᱮᱱ ᱡᱟᱦᱟᱸ ᱵᱟᱰᱟᱭ ᱠᱟᱜᱼᱟ ᱠᱚ ᱩᱱᱠᱩ ᱠᱚ ᱱᱟᱦᱟᱜ ᱠᱚ ᱠᱚᱢᱮᱱᱴ ᱢᱟᱫᱽᱫᱷᱚᱢ ᱛᱮᱠᱚ ᱞᱟᱹᱭ ᱟᱵᱚᱱ ᱜᱮᱭᱟ ᱵᱚᱱ, ᱟᱥᱚᱜ ᱠᱟᱱᱟ ᱵᱚᱱ ᱡᱮ ᱞᱟᱹᱭ ᱥᱚᱫᱚᱨ ᱟᱠᱚ᱾ ᱟᱨ ᱡᱩᱫᱤ ᱚᱱᱠᱟᱱᱟᱜ ᱡᱟᱦᱟᱱᱟᱜ ᱴᱚᱯᱤᱠ ᱛᱟᱦᱮᱸ ᱠᱚᱜᱼᱟ ᱟᱵᱚ ᱥᱟᱶᱛᱟ ᱨᱮᱱᱟᱜ ᱨᱤᱞᱮᱴᱮᱰ, ᱟᱨ ᱡᱷᱚᱛᱚ ᱦᱚᱲ ᱡᱷᱚᱛᱚ ᱠᱟᱛᱷᱟ ᱵᱟᱰᱟᱭ ᱢᱟ ᱥᱚᱢᱵᱷᱚᱵ ᱵᱟᱝ ᱠᱟᱱᱟ, ᱟᱨ ᱡᱚᱛᱚ ᱴᱩᱠᱩ ᱜᱮᱵᱚᱱ ᱵᱟᱰᱟᱭ ᱠᱟᱜ ᱠᱟᱱᱟ ᱤᱱᱟᱹ ᱠᱚᱜᱮ ᱱᱟᱦᱟᱜ ᱵᱚᱱ ᱥᱚᱫᱚᱨᱮᱜᱼᱟ ᱵᱚᱱ᱾ ᱟᱨ ᱟᱥᱚᱜ ᱠᱟᱹᱱᱟᱹᱧ ᱟᱯᱮ ᱠᱚᱴᱷᱮᱱ ᱠᱷᱚᱱ ᱡᱟᱦᱟᱸ ᱛᱤᱱᱟᱹᱜ ᱵᱷᱤᱭᱩᱣᱟᱨᱥ ᱢᱮᱱᱟᱜ ᱯᱮᱭᱟ, ᱡᱩᱫᱤ ᱥᱟᱶᱛᱟ ᱨᱮᱱᱟᱜ ᱚᱱᱠᱟᱱᱟᱜ ᱢᱤᱢᱤᱫᱴᱟᱝ ᱟᱹᱨᱤᱪᱟᱹᱞᱤ ᱡᱟᱦᱟᱸ ᱠᱚ ᱟᱯᱮ ᱯᱮ ᱵᱟᱲᱟᱭᱟ ᱯᱮ, ᱛᱚ ᱠᱚᱢᱮᱱᱴ ᱢᱟᱫᱽᱫᱷᱚᱢ ᱛᱮ ᱚᱱᱟ ᱵᱟᱰᱟᱭ ᱦᱚᱪᱚᱧ ᱛᱟᱵᱚᱱ ᱯᱮ᱾ ᱟᱨ ᱡᱷᱚᱛᱚ ᱦᱚᱲ ᱥᱟᱢᱟᱝ ᱨᱮᱜᱮ ᱚᱱᱟ ᱵᱷᱤᱰᱤᱭᱳ ᱢᱟᱫᱽᱫᱷᱚᱢ ᱛᱮᱵᱚᱱ ᱥᱚᱫᱚᱨ ᱟᱵᱚᱱ᱾ ᱟᱨ ᱱᱤᱜᱼᱤ ᱱᱤᱝᱠᱟᱹ ᱦᱩᱰᱤᱧ ᱠᱩᱨᱩᱢᱩᱴᱩ ᱛᱮᱜᱮ ᱱᱟᱦᱟᱜ ᱵᱚᱱ ᱢᱟᱲᱟᱝ ᱥᱮᱱ ᱥᱟᱶᱛᱟ ᱨᱮᱱᱟᱜ ᱠᱤᱪᱷᱤ ᱠᱤᱪᱷᱤ ᱡᱤᱱᱤᱥ ᱵᱚᱱ ᱥᱚᱫᱚᱨ ᱟᱹᱜᱩᱭᱟᱵᱚᱱ, ᱡᱟᱦᱟᱸ ᱟᱫᱚᱜ ᱠᱟᱱ ᱛᱟᱵᱚᱱᱟ ᱚᱱᱟ ᱠᱟᱞᱪᱟᱨ ᱠᱚ ᱛᱟᱵᱚᱱ ᱵᱚᱱ ᱥᱟᱵ ᱫᱚᱦᱚᱭᱟᱵᱚᱱ᱾ ᱟᱨ ᱟᱵᱚᱣᱟᱜ ᱢᱟ ᱵᱟᱰᱟᱭ ᱜᱮᱭᱟ ᱯᱮ, ᱥᱮᱫᱟᱭ ᱦᱟᱲᱟᱢ ᱦᱟᱯᱲᱟᱢ ᱠᱚᱢᱟ ᱩᱱᱟᱹᱝ ᱯᱩᱛᱷᱤ ᱯᱚᱛᱚᱵ ᱚᱞ ᱟᱛᱮ ᱢᱟ ᱵᱟᱠᱚ ᱵᱟᱹᱜᱤ ᱦᱚᱴᱚ ᱟᱠᱟᱫ ᱵᱚᱱᱟ, ᱡᱟᱦᱟᱸ ᱦᱚᱲᱟᱜ ᱢᱚᱪᱟ ᱠᱷᱚᱱ ᱦᱚᱲᱟᱜ ᱧᱮᱞ ᱛᱮ ᱚᱱᱠᱟ ᱪᱮᱫ ᱪᱮᱫ ᱛᱮᱜᱮ ᱵᱚᱱ ᱟᱹᱜᱩ ᱠᱟᱱᱟ᱾ ᱱᱮᱛᱟᱨ ᱜᱮ ᱥᱮᱱ ᱚᱞ ᱪᱤᱠᱤ ᱪᱷᱟᱨᱟᱣ ᱯᱟᱥᱱᱟᱜ ᱠᱟᱱ ᱛᱮᱵᱚᱱ ᱚᱞ ᱤᱫᱤᱭᱮᱫᱼᱟ ᱵᱚᱱ, ᱯᱟᱲᱦᱟᱣ ᱤᱫᱤᱭᱮᱫᱼᱟ ᱵᱚᱱ, ᱠᱤᱱᱛᱩ ᱚᱱᱠᱟᱱᱟᱜ ᱟᱫᱚᱜ ᱟᱫᱚᱜᱟᱜ ᱦᱚᱸ ᱢᱮᱱᱟᱜ ᱜᱮᱛᱟᱵᱚᱱᱟ ᱞᱟᱠᱪᱟᱨ ᱠᱚ, ᱡᱟᱦᱟᱸ ᱠᱤ ᱱᱟᱦᱟᱜ ᱱᱤᱛᱚᱜ ᱫᱷᱟᱹᱵᱤᱡ ᱟᱹᱣᱨᱤ ᱚᱞᱚᱜᱚᱜ ᱜᱮᱭᱟ᱾ ᱛᱚ ᱡᱟᱦᱟᱸᱭ ᱠᱚ ᱱᱟᱦᱟᱜ ᱯᱮ ᱵᱟᱲᱟᱭ ᱛᱟᱵᱚᱱ ᱠᱷᱟᱱ ᱚᱱᱠᱟᱱᱟᱜ ᱴᱨᱟᱰᱤᱥᱚᱱ ᱠᱚ ᱪᱮᱫ ᱠᱚ ᱢᱮᱱᱟᱜ ᱛᱟᱵᱚᱱᱟ, ᱚᱱᱟ ᱠᱚᱫᱚ ᱱᱟᱦᱟᱜ ᱠᱚᱢᱮᱱᱴ ᱢᱟᱫᱽᱫᱷᱚᱢ ᱛᱮ ᱵᱟᱰᱟᱭ ᱦᱚᱪᱚᱧ ᱛᱟᱵᱚᱱ ᱯᱮ᱾ ᱟᱨ ᱥᱟᱱᱟᱢ ᱴᱷᱮᱱ ᱠᱷᱚᱱᱟᱜ ᱜᱮ ᱱᱚᱣᱟ ᱫᱚ ᱟᱸᱥ ᱤᱧ ᱫᱚᱦᱚᱭᱮᱫᱼᱟ᱾ ᱛᱚ ᱪᱚᱞᱚ ᱵᱚᱱ ᱮᱦᱚᱵ ᱞᱮᱜᱮ ᱛᱮᱦᱮᱧᱟᱜ ᱡᱟᱦᱟᱱᱟᱜ ᱴᱚᱯᱤᱠ ᱤᱧᱤᱧ ᱩᱭᱦᱟᱹᱨ ᱟᱠᱟᱫᱼᱟ, ᱡᱟᱦᱟᱸ ᱨᱤᱞᱮᱴᱮᱰ ᱵᱷᱤᱰᱤᱭᱳᱧ ᱵᱮᱱᱟᱣ ᱞᱟᱹᱜᱤᱫ ᱤᱧ ᱩᱭᱦᱟᱹᱨ ᱟᱠᱟᱫᱼᱟ᱾ ᱛᱚ ᱚᱱᱟ ᱫᱚ ᱦᱩᱭᱩᱜ ᱠᱟᱱᱟ ᱵᱟᱯᱞᱟ ᱢᱟᱲᱟᱝ ᱨᱮ ᱥᱟᱨ ᱥᱟᱹᱜᱩᱱ ᱡᱟᱦᱟᱸ ᱠᱚ ᱧᱮᱞᱟᱠᱚ, ᱟᱨ ᱚᱱᱟ ᱫᱚ ᱪᱮᱫᱟᱜ ᱠᱚ ᱧᱮᱞᱟᱠᱚ, ᱚᱱᱟ ᱵᱚᱱ ᱛᱮᱦᱮᱧ ᱫᱚᱵᱚᱱ ᱠᱟᱛᱷᱟᱜ ᱟᱵᱚᱱ᱾ ᱟᱨ ᱡᱟᱦᱟᱱᱟᱜ ᱱᱟᱦᱟᱜ ᱢᱤᱫ ᱵᱟᱨ ᱯᱚᱫ ᱯᱟᱞᱮᱱᱤᱧ ᱵᱮᱵᱷᱩᱞ ᱠᱚ ᱡᱟᱦᱟᱱᱟᱜ ᱠᱚᱧ ᱞᱟᱹᱭ ᱠᱷᱟᱱ ᱫᱚ ᱱᱟᱦᱟᱜ ᱚᱱᱟ ᱨᱮᱱᱟᱜ ᱫᱚ ᱢᱟᱲᱟᱝ ᱨᱮᱜᱮ ᱤᱠᱟᱹᱧ ᱠᱷᱚᱡᱚᱜ ᱠᱟᱱᱟ, ᱪᱮᱫᱟᱜ ᱥᱮ ᱢᱟᱹᱱᱢᱤ ᱠᱟᱱ ᱜᱤᱭᱟᱹᱧ ᱤᱧ ᱦᱚᱸ, ᱟᱨ ᱢᱤᱫ ᱦᱚᱲ ᱯᱚᱠᱠᱷᱮ ᱫᱚ ᱡᱷᱚᱛᱚᱱ ᱠᱟᱛᱷᱟ ᱯᱩᱨᱟᱹ ᱥᱚᱴᱷᱤᱠ ᱵᱷᱟᱵᱚ ᱨᱮ ᱵᱚᱨᱱᱚᱱᱟ ᱦᱚᱸ ᱵᱟᱭ ᱥᱚᱢᱵᱷᱚᱵ ᱠᱟᱱᱟ᱾ ᱟᱨ ᱨᱚᱲ ᱨᱚᱲ ᱛᱩᱞᱩᱡ ᱜᱮ ᱢᱤᱢᱤᱫ ᱡᱚᱠᱷᱟ ᱫᱚ ᱚᱠᱟ ᱠᱟᱛᱷᱟ ᱪᱚᱝ ᱵᱚᱱ ᱨᱚᱲ ᱦᱤᱨᱤᱡ ᱯᱟᱹᱥᱤᱨ ᱜᱚᱫ ᱜᱮᱭᱟ᱾ ᱡᱮᱢᱚᱱ ᱯᱮᱱ ᱛᱮ ᱠᱷᱟᱛᱟ ᱨᱮ ᱚᱞ ᱥᱚᱢᱚᱭ ᱫᱚ ᱱᱟᱦᱟᱜ ᱟᱹᱰᱤ ᱵᱮᱥ ᱛᱮᱜᱮ ᱵᱚᱱ ᱚᱞ ᱫᱟᱲᱮᱭᱟᱜᱼᱟ, ᱠᱤᱱᱛᱩ ᱨᱚᱲ ᱥᱚᱢᱚᱭ ᱫᱚ ᱡᱟᱦᱟᱸ ᱵᱚᱱ ᱩᱭᱦᱟᱹᱨ ᱠᱟᱜᱼᱟ ᱵᱚᱱ, ᱚᱱᱟ ᱴᱷᱤᱠ ᱥᱮ ᱯᱨᱮᱡᱮᱱᱴ ᱵᱟᱵᱚ ᱫᱟᱲᱮᱭᱟᱜ ᱜᱮᱭᱟ᱾ ᱚᱠᱟ ᱠᱚᱨᱮ ᱪᱚᱝ ᱣᱟᱨᱰ ᱨᱮᱱᱟᱜ ᱢᱤᱱᱤᱝ ᱠᱷᱟᱹᱛᱤᱨ ᱜᱮ ᱯᱩᱨᱟᱹ ᱠᱟᱛᱷᱟ ᱛᱟᱵᱚᱱ ᱵᱚᱨᱵᱟᱫ ᱩᱛᱟᱹᱨᱚᱜᱼᱟ᱾ ᱛᱚ ᱚᱱᱟ ᱠᱷᱟᱹᱛᱤᱨ ᱫᱚ ᱢᱟᱲᱟᱝ ᱨᱮᱜᱮ ᱤᱠᱟᱹᱧ ᱠᱷᱚᱡᱚᱜ ᱠᱟᱱ ᱛᱟᱵᱚᱱᱟ᱾ ᱟᱨ ᱪᱚᱞᱚ ᱵᱚᱱ ᱥᱴᱟᱨᱴ ᱞᱮᱜᱮ᱾ ᱵᱟᱯᱞᱟ ᱢᱟᱲᱟᱝ ᱨᱮ ᱪᱮᱫᱟᱜ ᱥᱟᱨ ᱥᱟᱹᱜᱩᱱ ᱠᱚ ᱧᱮᱞᱟ ᱥᱮ ᱥᱟᱨ ᱥᱟᱹᱜᱩᱱ ᱪᱮᱫᱟᱜ ᱠᱚ ᱧᱮᱞᱟ, ᱤᱱᱟᱹ ᱠᱟᱹᱡ ᱵᱚᱱ ᱠᱟᱛᱷᱟ ᱞᱮᱱ ᱜᱮ᱾ ᱛᱚ ᱡᱚᱠᱷᱚᱱ ᱟᱵᱚ ᱥᱟᱱᱛᱟᱲ ᱞᱟᱠᱪᱟᱨ ᱦᱤᱥᱟᱹᱵ ᱛᱮ ᱡᱚᱠᱷᱚᱱ ᱠᱚᱲᱟ ᱚᱲᱟᱜ ᱨᱮᱱ ᱵᱟᱦᱟ ᱪᱤᱭᱟᱹ ᱵᱟᱝ ᱱᱟᱣᱟ ᱵᱟᱹᱦᱩ ᱧᱮᱞ, ᱵᱟᱝ ᱠᱩᱲᱤ ᱚᱲᱟᱜ ᱨᱮᱱ ᱱᱟᱣᱟ ᱡᱟᱶᱟᱭ ᱧᱮᱞ ᱢᱟᱲᱟᱝ ᱨᱮ ᱢᱟᱨᱟᱝ ᱵᱩᱨᱩ ᱫᱷᱚᱨᱚᱢ ᱥᱟᱹᱠᱷᱤ ᱠᱟᱛᱮᱱ ᱡᱟᱦᱟᱸ ᱱᱟᱦᱟᱜ ᱠᱚ ᱩᱰᱩᱠᱚᱜ ᱠᱟᱱᱟ ᱡᱟᱶᱟᱭ ᱵᱟᱹᱦᱩ ᱧᱮᱞ, ᱚᱱᱟᱜᱮ ᱱᱟᱦᱟᱜ ᱥᱟᱨ ᱥᱟᱹᱜᱩᱱ ᱫᱚᱠᱚ ᱢᱮᱛᱟᱜᱼᱟ ᱠᱚ᱾ ᱟᱨ ᱥᱟᱨ ᱥᱟᱹᱜᱩᱱ ᱧᱮᱞ ᱥᱮᱱᱚᱜ ᱚᱠᱛᱚ ᱨᱮ ᱟᱹᱛᱩ ᱠᱚᱨᱮ ᱱᱟᱦᱟᱜ ᱛᱤᱱᱟᱹᱜ ᱜᱟᱱ ᱠᱟᱹᱢᱤ ᱠᱚᱫᱚ ᱵᱟᱨᱚᱱ ᱛᱟᱦᱮᱱ ᱛᱟᱵᱚᱱᱟ, ᱡᱮᱢᱚᱱ ᱠᱤ ᱢᱟᱱᱮ ᱫᱷᱚᱨᱟ ᱡᱮ ᱥᱟᱨ ᱥᱟᱹᱜᱩᱱ ᱧᱮᱞ ᱠᱚ ᱦᱤᱡᱩᱜ ᱠᱟᱱ ᱠᱷᱟᱱ, ᱚᱱᱟ ᱦᱤᱥᱟᱹᱵ ᱛᱮ ᱚᱱᱟ ᱟᱹᱛᱩ ᱨᱮ ᱱᱟᱦᱟᱜ ᱠᱤᱪᱷᱤ ᱠᱟᱹᱢᱤ ᱫᱚᱵᱚᱱ ᱵᱟᱨᱚᱱ ᱠᱟᱜ ᱠᱟᱱᱟ, ᱡᱮᱢᱚᱱ ᱞᱩᱜᱽᱲᱤ ᱛᱟᱥᱮ ᱠᱚ, ᱥᱟᱦᱟᱱ ᱯᱟᱲᱟᱜ ᱠᱚ, ᱜᱚᱜ ᱫᱤᱯᱤᱞ ᱠᱚ, ᱟᱨ ᱫᱟᱜ ᱞᱩ ᱠᱚ ᱮᱢᱟᱱ ᱠᱚ᱾ ᱤᱱᱟᱹᱜ ᱱᱟᱦᱟᱜ ᱛᱤᱱᱟᱹᱜ ᱠᱟᱹᱢᱤ ᱫᱚ ᱱᱟᱦᱟᱜ ᱵᱚᱱ ᱵᱟᱨᱚᱱ ᱠᱟᱜ ᱠᱟᱱ ᱜᱮᱭᱟ᱾ ᱟᱨ ᱤᱱᱟᱹ ᱯᱚᱨᱮ ᱱᱟᱦᱟᱜ ᱡᱟᱦᱟᱸ ᱦᱚᱨ ᱵᱤᱨ ᱥᱮᱱᱚᱜ ᱥᱚᱢᱚᱭ ᱠᱚᱨᱮ ᱥᱟᱨ ᱥᱟᱹᱜᱩᱱ ᱧᱮᱧᱮᱞ ᱠᱚ ᱫᱚᱠᱚ ᱧᱮᱞ ᱤᱫᱤᱭᱟ ᱠᱚ, ᱡᱮᱢᱚᱱ ᱦᱚᱨ ᱵᱤᱨ ᱡᱟᱦᱟᱱᱟᱜ ᱵᱮᱵᱟᱹᱲᱤᱡ ᱟᱞᱚ ᱠᱚ ᱧᱮᱞ ᱠᱟᱜ ᱢᱟ, ᱡᱮᱢᱚᱱ ᱰᱟᱹᱨ ᱨᱟᱹᱯᱩᱫ ᱠᱚ ᱮᱢᱟᱱ ᱠᱚ, ᱟᱨ ᱰᱟᱹᱝᱨᱤ ᱢᱮᱨᱚᱢ ᱜᱚᱡ ᱠᱚ, ᱚᱱᱠᱟ ᱛᱤᱱᱟᱹᱜ ᱜᱟᱱ ᱢᱮᱱᱟᱜ ᱛᱟᱵᱚᱱᱟ ᱜᱷᱚᱴᱚᱱᱟ ᱠᱚ, ᱚᱱᱟ ᱠᱚ ᱡᱮᱢᱚᱱ ᱟᱞᱚ ᱠᱚ ᱧᱮᱞ ᱠᱟᱜ ᱢᱟ᱾ ᱟᱨ ᱚᱸᱰᱮ ᱡᱟᱦᱟᱸ ᱯᱮᱲᱟ ᱚᱲᱟᱜ ᱠᱚ ᱥᱮᱴᱮᱨ ᱟᱛᱮ ᱥᱤᱢ ᱠᱚ, ᱢᱮᱨᱚᱢ ᱰᱟᱹᱝᱨᱤ ᱠᱚ ᱟᱞᱚ ᱠᱚ ᱨᱟᱜ ᱵᱟᱲᱟᱭ ᱢᱟ, ᱠᱤ ᱥᱤᱢ ᱠᱚ ᱟᱞᱚ ᱠᱚ ᱠᱷᱟᱴ ᱠᱷᱟᱴᱟᱜ ᱢᱟ, ᱠᱚᱴᱚᱜ ᱠᱚ ᱩᱰᱟᱹᱣ ᱵᱟᱲᱟ ᱠᱚᱜ, ᱚᱱᱟ ᱠᱚ ᱟᱞᱚ ᱦᱩᱭ ᱠᱚᱜ ᱢᱟ, ᱟᱞᱚ ᱠᱚ ᱧᱮᱞ ᱠᱟᱜ ᱢᱟ᱾ ᱟᱨ ᱦᱮᱡ ᱨᱩᱣᱟᱹᱲ ᱟᱛᱮ ᱥᱟᱨ ᱥᱟᱹᱜᱩᱱ ᱠᱷᱚᱱ ᱡᱟᱦᱟᱸ ᱱᱟᱦᱟᱜ ᱢᱟᱨᱟᱝ ᱚᱲᱟᱜ ᱠᱤ ᱡᱟᱦᱟᱸ ᱵᱚᱱ ᱢᱮᱛᱟᱜᱼᱟ ᱵᱚᱸᱜᱟ ᱚᱲᱟᱜ ᱨᱮ ᱱᱟᱦᱟᱜ ᱡᱟᱦᱟᱸ ᱥᱮᱱᱚᱜ ᱥᱚᱢᱚᱭ ᱠᱚ ᱵᱟᱹᱭᱥᱟᱹᱣ ᱦᱚᱴᱚ ᱠᱟᱜᱼᱟ ᱢᱟᱨᱟᱝ ᱵᱩᱨᱩ ᱫᱷᱚᱨᱚᱢ ᱥᱟᱹᱠᱷᱤ ᱟᱛᱮ ᱞᱚᱴᱟ ᱫᱟᱜ, ᱚᱱᱟ ᱨᱮᱱᱟᱜ ᱠᱚᱢ ᱵᱮᱥᱤ, ᱟᱨ ᱦᱩᱲᱩ ᱠᱚ ᱥᱚᱝ ᱫᱩᱥᱨᱟᱹ ᱟᱛᱮ ᱠᱚ ᱧᱮᱞᱟ ᱠᱚ ᱠᱤ ᱚᱱᱟ ᱠᱚ ᱪᱮᱫ ᱞᱮᱠᱟ ᱟᱠᱟᱱᱟ᱾ ᱛᱚ ᱱᱤᱭᱟᱹ ᱜᱮ ᱱᱟᱦᱟᱜ ᱟᱵᱚᱨᱮᱱ ᱦᱟᱯᱲᱟᱢ ᱠᱚ ᱞᱟᱹᱭᱟᱜ, ᱢᱟᱱᱮ ᱥᱟᱨ ᱥᱟᱹᱜᱩᱱ ᱯᱟᱸᱡᱟ ᱨᱮᱱᱟᱜ ᱤᱭᱟᱹ ᱫᱚ᱾ ᱟᱨ ᱱᱚᱣᱟ ᱫᱚᱠᱚ ᱞᱟᱹᱭᱟᱠᱚ ᱟᱹᱰᱤ ᱜᱮ ᱥᱟᱹᱨᱤᱭᱟᱱᱟ᱾ ᱟᱨ ᱪᱮᱫ ᱞᱮᱠᱟ ᱢᱮᱛᱟᱜᱼᱟ ᱠᱚ, ᱚᱱᱟ ᱯᱟᱹᱧᱡᱤ ᱠᱚ ᱠᱷᱟᱹᱲᱤ ᱱᱟᱹᱲᱤ ᱠᱚᱨᱮ ᱠᱷᱚᱱ ᱦᱚᱸ ᱟᱹᱰᱤ ᱜᱮ ᱥᱟᱹᱨᱤ ᱜᱮᱭᱟ ᱢᱮᱱᱛᱮ ᱯᱨᱚᱢᱟᱬ ᱦᱚᱸ ᱢᱮᱱᱟᱜ ᱜᱮᱭᱟ᱾ ᱟᱨ ᱱᱚᱣᱟ ᱠᱚᱨᱮᱱᱟᱜ ᱱᱚᱣᱟ ᱡᱚ ᱚᱱᱟ ᱞᱚᱴᱟ ᱫᱟᱜ ᱠᱚ ᱟᱨ ᱦᱩᱲᱩ ᱠᱚ ᱱᱟᱦᱟᱜ ᱥᱚᱝ ᱟᱛᱮ ᱡᱟᱦᱟᱸ ᱠᱚ ᱧᱮᱞᱮᱫᱼᱟ ᱠᱚ, ᱟᱨ ᱦᱚᱨ ᱵᱤᱨ ᱨᱮᱱᱟᱜ ᱱᱚᱣᱟ ᱜᱷᱚᱴᱚᱱᱟ ᱠᱚ, ᱱᱚᱣᱟ ᱠᱚ ᱧᱮᱞ ᱟᱛᱮ ᱫᱚ ᱡᱩᱫᱤ ᱚᱱᱟ ᱵᱟᱭ ᱜᱟᱱ ᱟᱠᱟᱱ ᱠᱷᱟᱱ ᱫᱚ, ᱡᱟᱦᱟᱸ ᱛᱤᱱᱟᱹᱜ ᱠᱤᱥᱟᱹᱬ ᱚᱲᱟᱜ ᱦᱩᱭ ᱦᱚᱪᱚᱱᱤᱡ ᱠᱤ ᱡᱟᱦᱟᱸ ᱛᱤᱱᱟᱹᱜ ᱪᱚᱨᱚᱠ ᱵᱟᱹᱦᱩ ᱡᱟᱶᱟᱭ ᱠᱚ ᱦᱩᱭ ᱦᱚᱪᱚᱱᱤᱡ, ᱩᱱᱠᱤᱱ ᱫᱚ ᱢᱟᱱᱮ ᱵᱟᱠᱚ ᱵᱟᱯᱞᱟ ᱠᱤᱱ ᱨᱮᱱᱟᱜ ᱤᱭᱟᱹ ᱢᱮᱱᱟᱜᱼᱟ᱾ ᱟᱨ ᱡᱩᱫᱤ ᱦᱚᱸᱠᱚ ᱵᱟᱯᱞᱟᱜ ᱠᱷᱟᱱ ᱫᱚ, ᱞᱟᱹᱭᱟᱠᱚ ᱠᱤ ᱟᱜᱟᱢ ᱫᱤᱱ ᱨᱮ ᱩᱱᱠᱤᱱ ᱚᱱᱠᱟ ᱵᱟᱹᱠᱤᱱ ᱯᱮᱲᱟᱜᱼᱟ, ᱟᱨ ᱵᱟᱝ ᱯᱮᱲᱟᱜ ᱠᱷᱟᱱ ᱠᱤᱱ ᱟᱫᱷᱟ ᱫᱤᱱ ᱨᱮᱜᱮ ᱟᱹᱠᱤᱱᱟᱜ ᱢᱟᱱᱮ ᱦᱟᱹᱴᱤᱧᱚᱜᱼᱟ ᱠᱤᱱ, ᱚᱱᱠᱟ ᱢᱮᱱᱟᱜᱼᱟ, ᱚᱱᱠᱟ ᱞᱟᱹᱭᱟᱠᱚ ᱥᱮᱫᱟᱭ ᱦᱟᱲᱟᱢ ᱠᱚ ᱱᱟᱦᱟᱜ᱾ ᱟᱨ ᱱᱚᱣᱟ ᱥᱟᱹᱨᱤ ᱦᱚᱸ ᱥᱟᱹᱨᱤ ᱠᱟᱱᱟ, ᱛᱤᱱᱟᱹᱜ ᱜᱟᱱ ᱠᱷᱮᱛᱨᱚ ᱨᱮ ᱧᱮᱞ ᱟᱠᱟᱱᱟ᱾ ᱟᱨ ᱡᱩᱫᱤ ᱚᱱᱟ ᱠᱚ ᱜᱷᱚᱴᱚᱱᱟ ᱠᱚ ᱵᱟᱠᱚ ᱧᱮᱞ ᱞᱮᱜᱼᱟ, ᱡᱷᱚᱛᱚᱱᱟᱜ ᱜᱮ ᱱᱟᱦᱟᱜ ᱵᱩᱜᱤ ᱜᱮᱠᱚ ᱧᱮᱞ ᱠᱮᱜᱼᱟ ᱠᱚ᱾ ᱟᱨ ᱡᱟᱦᱟᱸ ᱢᱟᱨᱟᱝ ᱵᱩᱨᱩ ᱫᱷᱚᱨᱚᱢ ᱥᱟᱹᱠᱷᱭᱟᱹ ᱛᱮ ᱞᱚᱴᱟ ᱫᱟᱜ ᱠᱚ ᱵᱟᱹᱭᱥᱟᱹᱣ ᱠᱟᱜᱼᱟ, ᱚᱱᱟ ᱠᱚᱦᱚᱸ ᱱᱟᱦᱟᱜ ᱡᱩᱫᱤ ᱵᱷᱟᱹᱜᱤ ᱜᱮᱠᱚ ᱧᱮᱞ ᱠᱮᱜᱼᱟ ᱠᱚ, ᱤᱱᱟᱹ ᱠᱷᱟᱱ ᱫᱚ ᱱᱟᱦᱟᱜ ᱥᱟᱨ ᱥᱟᱹᱜᱩᱱ ᱜᱟᱱ ᱟᱠᱟᱱ ᱜᱮᱭᱟ ᱢᱮᱱᱛᱮ ᱠᱚ ᱢᱟᱱᱟᱣ ᱟᱠᱚ᱾ ᱟᱨ ᱢᱟᱲᱟᱝ ᱛᱮᱠᱚ ᱞᱟᱦᱟᱭᱟᱠᱚ, ᱵᱟᱯᱞᱟᱜ ᱠᱟᱨᱡᱚᱠᱨᱚᱢ ᱡᱟᱦᱟᱱᱟᱜ ᱟᱵᱚᱣᱟᱜ ᱢᱮᱱᱟᱜ ᱛᱟᱵᱚᱱᱟ ᱱᱟᱦᱟᱜ, ᱚᱱᱟ ᱠᱚ ᱢᱟᱲᱟᱝ ᱟᱠᱚ᱾ ᱛᱚ ᱤᱧᱟᱹᱜ ᱵᱟᱲᱟᱭ ᱦᱤᱥᱟᱹᱵ ᱛᱮ ᱡᱟᱦᱟᱸ ᱛᱤᱱᱟᱹᱜ ᱤᱧᱤᱧ ᱞᱟᱹᱭᱮᱫᱼᱟ ᱱᱟᱦᱟᱜ, ᱡᱷᱚᱛᱚ ᱫᱷᱟᱨᱟ ᱜᱮ ᱱᱟᱦᱟᱜ ᱤᱧ ᱯᱷᱩᱞ ᱞᱟᱹᱭ ᱟᱠᱟᱫ ᱜᱤᱭᱟᱹᱧ ᱱᱟᱦᱟᱜ᱾ ᱟᱫᱚ ᱚᱠᱟ ᱢᱤᱫ ᱵᱟᱨ ᱯᱚᱭᱮᱱᱴ ᱠᱚ ᱡᱩᱫᱤ ᱱᱟᱦᱟᱜ ᱤᱧ ᱟᱫ ᱟᱠᱟᱫ ᱛᱟᱵᱚᱱᱟ, ᱚᱱᱟ ᱠᱚᱫᱚ ᱱᱟᱦᱟᱜ ᱟᱯᱮ ᱜᱮ ᱱᱟᱦᱟᱜ ᱠᱚᱢᱮᱱᱴ ᱢᱟᱫᱽᱫᱷᱚᱢ ᱛᱮ ᱞᱟᱹᱭ ᱥᱚᱫᱚᱨ ᱛᱟᱵᱚᱱ ᱯᱮ᱾ ᱟᱨ ᱟᱥᱟᱭᱮᱫ ᱟᱹᱧ ᱥᱟᱱᱟᱢ ᱠᱚᱜᱮ ᱱᱚᱝᱠᱟ ᱟᱵᱚᱣᱟᱜ ᱥᱟᱱᱛᱟᱲ ᱥᱟᱶᱛᱟ ᱨᱮᱱᱟᱜ ᱠᱟᱞᱪᱟᱨ ᱨᱤᱞᱮᱴᱮᱰ ᱵᱷᱤᱰᱤᱭᱳ ᱠᱚ ᱧᱮᱞ ᱞᱟᱹᱜᱤᱫ ᱯᱮ ᱤᱪᱪᱷᱩᱠᱚᱜᱼᱟ ᱢᱮᱱᱛᱮ᱾ ᱟᱨ ᱚᱱᱮ ᱚᱱᱠᱟ ᱟᱯᱮ ᱴᱷᱮᱱ ᱦᱚᱸ ᱟᱸᱥ ᱤᱧ ᱫᱚᱦᱚᱭᱮᱫᱼᱟ, ᱤᱧ ᱚᱠᱟ ᱠᱚ ᱵᱟᱹᱧ ᱵᱟᱲᱟᱭᱟ, ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚᱧ ᱛᱟᱵᱚᱱ ᱯᱮ᱾ ᱟᱨ ᱥᱟᱱᱟᱢ ᱠᱚᱜᱮ ᱢᱮᱥᱟ ᱟᱛᱮ, ᱟᱯᱮ ᱡᱩᱫᱤ ᱠᱚᱢᱮᱱᱴ ᱢᱟᱫᱽᱫᱷᱚᱢ ᱛᱮ ᱠᱤᱪᱷᱤ ᱯᱮ ᱵᱟᱲᱟᱭ ᱦᱚᱪᱚᱧ ᱠᱟᱱᱟ, ᱚᱱᱟ ᱠᱚ ᱤᱧ ᱵᱷᱤᱰᱤᱭᱳ ᱢᱟᱫᱽᱫᱷᱚᱢ ᱛᱮ ᱡᱚᱛᱚ ᱦᱚᱲ ᱴᱷᱮᱱᱤᱧ ᱯᱟᱥᱱᱟᱣ ᱛᱟᱵᱚᱱᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱛᱟᱵᱚᱱᱟ᱾ ᱥᱟᱱᱟᱢ ᱠᱚᱜᱮ ᱥᱟᱹᱜᱩᱱ ᱡᱚᱦᱟᱨ᱾